अनुमंडल दंडाधिकारी का न्यायालय धनबाद। निषेधाज्ञा दंड प्रक्रिया संहिता की धारा 144 के अंतर्गत। इस निषेधाज्ञा के जारी होने के उपरांत उपर्युक्त क्षेत्र में पाँच या उससे अधिक व्यक्तियों का आंदोलन के उद्देश्य से एकत्रित होना, किसी प्रकार का धरना, रैली, सभा, प्रदर्शन, ध्वनि विस्तारक यंत्र का उपयोग करने, हरबे हथियार एवं आग्नेयास्त्र के साथ चलने अथवा उसके प्रयोग करने पर प्रतिबंध रहेगा। ᱡᱮ ᱫᱷᱟᱨᱟ 144 ᱫᱚ ᱚᱸᱰᱮ ᱫᱚ ᱵᱟᱝ ᱞᱟᱹᱜᱩ ᱫᱚᱨᱠᱟᱨ ᱠᱟᱱᱟ, ᱚᱸᱰᱮ ᱯᱩᱞᱤᱥ ᱫᱚ ᱵᱟᱝ ᱦᱤᱡᱩᱜ ᱫᱚᱨᱠᱟᱨ ᱠᱟᱱᱟ᱾ ᱟᱨ ᱡᱩᱫᱤ ᱯᱩᱞᱤᱥ ᱚᱸᱰᱮ ᱠᱚ ᱦᱤᱡᱩᱜ ᱠᱟᱱᱟ, ᱫᱷᱟᱨᱟ 144 ᱡᱩᱫᱤ ᱚᱸᱰᱮ ᱞᱟᱹᱜᱩᱜ ᱠᱟᱱᱟ, ᱛᱚ ᱯᱩᱨᱟᱹᱯᱩᱨᱤ ᱥᱚᱨᱠᱟᱨᱟᱜ ᱚᱸᱰᱮ ᱥᱚᱢᱚᱨᱛᱷᱚᱱ ᱢᱮᱱᱟᱜᱼᱟ᱾ ᱩᱱᱤ ᱫᱚ ᱯᱷᱮᱠᱴᱨᱤ ᱵᱟᱞᱟ ᱜᱮ ᱜᱚᱲᱚᱣᱟᱭ ᱠᱟᱱᱟ, MPL ᱵᱟᱞᱟ ᱜᱮ ᱜᱚᱲᱚᱣᱟᱭ ᱠᱟᱱᱟ᱾ ᱟᱨ ᱡᱩᱫᱤ ᱫᱷᱟᱨᱟ 144 ᱱᱚᱝᱠᱟ ᱞᱟᱹᱜᱩᱜᱼᱟ ᱡᱮ ᱟᱵᱚ ᱚᱸᱰᱮ ᱵᱚᱱ ᱟᱱᱫᱳᱞᱚᱱᱮᱫ ᱛᱮ ᱡᱩᱫᱤ ᱫᱷᱟᱨᱟ 144 ᱞᱟᱹᱜᱩᱜᱼᱟ, ᱛᱚᱵᱮ ᱱᱚᱣᱟ ᱢᱟ ᱟᱵᱚ ᱵᱚ ᱢᱮᱱ ᱠᱮᱫ ᱡᱮ ᱱᱚᱣᱟ ᱢᱟ ᱵᱨᱤᱴᱤᱥ ᱨᱟᱡᱽ ᱠᱟᱱ, ᱱᱚᱣᱟ ᱵᱨᱤᱴᱤᱥ ᱨᱟᱡᱽ ᱠᱟᱱ᱾ ᱟᱵᱚ ᱟᱵᱚᱣᱟᱜ ᱦᱚᱠ ᱞᱟᱹᱜᱤᱫ ᱡᱩᱫᱤ ᱚᱸᱰᱮ ᱵᱚᱱ ᱟᱱᱫᱳᱞᱚᱱᱮᱫᱼᱟ, ᱡᱟᱦᱟᱸᱭᱱᱟᱜ ᱛᱳᱲᱯᱷᱳᱲ ᱵᱟᱵᱚᱱ ᱛᱳᱲᱯᱷᱳᱲᱮᱜᱼᱟ, ᱡᱟᱦᱟᱸᱭ ᱵᱟᱵᱚᱱ ᱫᱟᱞᱮᱫ ᱠᱚᱣᱟ, ᱟᱨ ᱡᱩᱫᱤ ᱚᱸᱰᱮ ᱫᱷᱟᱨᱟ 144 ᱠᱚ ᱞᱟᱹᱜᱩᱣᱟ, ᱛᱚ ᱱᱚᱣᱟ ᱫᱚ ᱢᱟ ᱵᱨᱤᱴᱤᱥ ᱨᱟᱡᱽ ᱠᱟᱱ, ᱱᱚᱣᱟ ᱢᱟ ᱤᱝᱨᱮᱡᱟᱜ ᱨᱟᱡᱽ ᱦᱩᱭᱩᱜ ᱠᱟᱱ᱾ ᱛᱚ ᱚᱠᱟ ᱴᱷᱮᱡ ᱟᱵᱚ ᱞᱟᱹᱜᱤᱫ ᱫᱚ ᱨᱟᱡᱽ ᱠᱟᱱᱟ? ᱟᱨ ᱟᱵᱚ ᱵᱚ ᱢᱮᱱᱫᱟ ᱟᱵᱚᱣᱟᱜ ᱥᱚᱨᱠᱟᱨ ᱠᱟᱱᱟ, ᱟᱵᱚᱣᱟᱜ ᱥᱚᱨᱠᱟᱨ᱾ ᱜᱟᱛᱮ ᱠᱚ, ᱦᱚᱞᱟ ᱡᱟᱦᱟᱸ ᱱᱚᱣᱟ ᱪᱮᱱᱮᱞ ᱨᱮ ᱵᱷᱤᱰᱤᱭᱳᱧ ᱟᱲᱟᱜ ᱞᱮᱫ ᱛᱟᱵᱚᱱᱟ, ᱚᱱᱟ ᱟᱹᱰᱤ ᱵᱤᱞᱚᱢ ᱛᱮ ᱦᱚᱞᱟᱧ ᱟᱲᱟᱜ ᱞᱮᱫ ᱛᱟᱵᱚᱱᱟ, ᱚᱱᱟ ᱞᱟᱹᱜᱤᱫ ᱟᱯᱮ ᱴᱷᱮᱡ ᱤᱠᱟᱹᱧ ᱠᱷᱚᱡᱚᱜ ᱠᱟᱱᱟ, ᱪᱮᱫᱟᱜ ᱥᱮ ᱱᱚᱛᱮ ᱡᱤᱭᱳ ᱨᱮᱱᱟᱜ ᱱᱮᱴᱣᱟᱨᱠ ᱵᱟᱝ ᱛᱟᱦᱮᱸ ᱠᱟᱱᱟ, ᱟᱨ ᱚᱱᱟᱛᱮ ᱵᱤᱞᱚᱢ ᱛᱮ ᱟᱯᱞᱳᱰ ᱮᱱᱛᱮ ᱵᱤᱞᱚᱢ ᱛᱮᱜᱮᱧ ᱟᱲᱟᱜ ᱠᱮᱫᱟ ᱚᱱᱟ ᱵᱷᱤᱰᱤᱭᱳ᱾ ᱮᱱᱛᱮ ᱨᱮᱦᱚᱸ ᱟᱹᱰᱤ ᱜᱟᱱ ᱦᱚᱲ ᱚᱱᱟ ᱵᱷᱤᱰᱤᱭᱳ ᱯᱮ ᱥᱮᱭᱟᱨ ᱠᱮᱫ ᱛᱟᱵᱚᱱᱟ ᱟᱨ ᱥᱮᱭᱟᱨ ᱠᱟᱛᱮ ᱟᱹᱰᱤ ᱜᱟᱱ ᱦᱚᱲ ᱯᱮ ᱵᱟᱰᱟᱭ ᱦᱚᱪᱚ ᱠᱮᱫ ᱠᱚ ᱛᱟᱵᱚᱱᱟ᱾ ᱟᱨ ᱚᱱᱟ ᱵᱷᱤᱰᱤᱭᱳ ᱨᱮ ᱡᱟᱦᱟᱸ ᱠᱟᱛᱷᱟᱧ ᱨᱚᱲ ᱟᱠᱟᱫ ᱛᱟᱦᱮᱱᱟ ᱡᱮ ᱟᱵᱚᱨᱮᱱ ᱡᱟᱦᱟᱸᱭ ᱞᱤᱰᱟᱨ ᱠᱟᱱᱟ ᱠᱚ, ᱟᱹᱫᱤᱵᱟᱹᱥᱤ ᱞᱤᱰᱟᱨ, ᱩᱱᱠᱩ ᱦᱚᱸ ᱚᱸᱰᱮ ᱜᱚᱲᱚᱜ ᱞᱟᱹᱜᱤᱫ ᱛᱮ ᱩᱱᱟᱹᱜ ᱵᱟᱠᱚ ᱥᱮᱱᱚᱜ ᱠᱟᱱᱟ᱾ ᱚᱱᱟ ᱥᱟᱶᱛᱮ ᱡᱟᱦᱟᱸᱭ ᱟᱨᱦᱚᱸ ᱮᱴᱟᱜ ᱞᱤᱰᱟᱨ ᱠᱟᱱᱟ ᱠᱚ, ᱡᱟᱦᱟᱸᱭ ᱵᱤᱫᱷᱟᱭᱚᱠ ᱚᱸᱰᱮ ᱠᱷᱚᱱᱮ ᱡᱟᱦᱟᱸᱭ ᱡᱤᱛᱟᱹᱣ ᱟᱠᱟᱱᱟ ᱥᱮ ᱡᱟᱦᱟᱸᱭ ᱟᱨᱦᱚᱸᱭ ᱛᱤᱸᱜᱩᱱ ᱛᱟᱦᱮᱱᱟ ᱵᱤᱫᱷᱟᱭᱚᱠ ᱞᱟᱹᱜᱤᱫ ᱛᱮ, ᱩᱱᱤ ᱦᱚᱸ ᱚᱸᱰᱮ ᱵᱟᱭ ᱥᱮᱱᱚᱜ ᱠᱟᱱᱟ, ᱥᱮ ᱡᱟᱦᱟᱸᱭ ᱟᱨᱦᱚᱸ ᱠᱚ ᱚᱸᱰᱮ ᱠᱚ ᱛᱤᱸᱜᱩᱱ ᱛᱟᱦᱮᱱᱟ, ᱱᱮᱛᱟ ᱨᱮ ᱤᱞᱮᱠᱥᱚᱱ ᱨᱮ ᱡᱟᱦᱟᱸᱭ ᱠᱚ ᱛᱤᱸᱜᱩᱱ ᱛᱟᱦᱮᱱᱟ, ᱩᱱᱠᱩ ᱪᱟᱞᱟᱣ ᱵᱟᱠᱚ ᱪᱟᱞᱟᱜ ᱠᱟᱱᱟ ᱚᱸᱰᱮ᱾ ᱛᱚ ᱚᱱᱟᱜᱤᱧ ᱢᱮᱱ ᱞᱮᱜᱼᱟ ᱡᱮ ᱟᱵᱚ ᱥᱟᱱᱛᱟᱞ ᱠᱚ ᱡᱟᱦᱟᱸᱭ ᱠᱚ ᱩᱱᱠᱩ ᱛᱟᱭᱚᱢ ᱛᱮᱯᱮ ᱟᱹᱪᱩᱨ ᱵᱟᱲᱟᱭ ᱛᱟᱦᱮᱱᱟ, ᱩᱱᱠᱩ ᱟᱯᱮ ᱨᱮᱱ ᱱᱮᱛᱟ ᱴᱷᱮᱡ ᱚᱱᱟ ᱠᱟᱛᱷᱟ ᱥᱮᱴᱮᱨ ᱯᱮ ᱡᱮ ᱟᱵᱚ ᱚᱸᱰᱮ ᱥᱮᱱᱚᱜ ᱦᱩᱭᱩᱜ ᱛᱟᱵᱚᱱᱟ᱾ ᱡᱩᱫᱤ ᱵᱟᱵᱚᱱ ᱥᱮᱱᱚᱜᱼᱟ, ᱛᱚ ᱱᱮᱠᱥᱴ ᱥᱚᱢᱚᱭ ᱛᱟᱭᱚᱢ ᱛᱮ ᱦᱟᱸᱜ ᱟᱵᱚ ᱵᱷᱳᱴ ᱵᱟᱵᱚᱱ ᱧᱟᱢᱟ᱾ ᱛᱚ ᱛᱤᱱᱟᱹᱜ ᱜᱟᱱ ᱦᱟᱸᱜ ᱚᱱᱟ ᱠᱟᱛᱷᱟ ᱥᱮᱴᱮᱨ ᱮᱱᱟ ᱦᱚᱲ ᱠᱚᱴᱷᱮᱱ, ᱚᱱᱟ ᱫᱚ ᱵᱟᱹᱧ ᱢᱮᱱ ᱠᱮᱭᱟ, ᱢᱮᱱᱠᱷᱟᱱ ᱚᱱᱟ ᱵᱷᱤᱰᱤᱭᱳ ᱟᱹᱰᱤ ᱯᱮ ᱥᱮᱭᱟᱨ ᱠᱮᱫ ᱛᱟᱵᱚᱱᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱱᱚᱝᱠᱟᱱᱟᱜ ᱵᱷᱤᱰᱤᱭᱳ ᱮᱠᱫᱚᱢ ᱥᱮᱭᱟᱨ ᱛᱟᱵᱚᱱ ᱯᱮ, ᱪᱮᱫᱟᱜ ᱥᱮ ᱟᱨ ᱮᱴᱟᱜ ᱠᱚᱫᱚ ᱦᱟᱸᱜ ᱩᱱᱟᱹᱜ ᱫᱚ ᱵᱟᱠᱚ ᱫᱷᱮᱭᱟᱱᱟᱜᱼᱟ, ᱮᱴᱟᱜ ᱡᱟᱹᱛᱤ ᱫᱚ ᱦᱟᱸᱜ ᱩᱱᱟᱹᱜ ᱫᱚ ᱟᱵᱚ ᱞᱟᱹᱜᱤᱫ ᱵᱟᱠᱚ ᱫᱷᱮᱭᱟᱱᱟᱜᱼᱟ᱾ ᱵᱟᱲᱟᱭ ᱜᱮᱭᱟᱵᱚᱱ ᱡᱮ ᱡᱟᱹᱥᱛᱤ ᱮᱴᱟᱜ ᱡᱟᱹᱛᱤ ᱫᱚ ᱟᱵᱚ ᱥᱟᱞᱟᱜ ᱦᱤᱥᱠᱟᱹ ᱢᱮᱱᱟᱜ ᱛᱟᱠᱚᱣᱟ, ᱩᱱᱠᱩ ᱫᱚ ᱟᱵᱚ ᱫᱚ ᱵᱟᱠᱚ ᱠᱩᱥᱤᱭᱟᱵᱚᱱᱟ, ᱟᱵᱚᱣᱟᱜ ᱞᱟᱦᱟ ᱥᱮᱫ ᱥᱮᱱᱚᱜ ᱦᱚᱸ ᱵᱟᱠᱚ ᱠᱩᱥᱤᱭᱟᱜᱼᱟ᱾ ᱦᱮᱸ, ᱥᱟᱱᱟᱢ ᱫᱚ ᱵᱟᱹᱧ ᱢᱮᱱᱫᱟ, ᱟᱹᱰᱤᱜᱟᱱ ᱱᱚᱝᱠᱟ ᱦᱚᱸ ᱢᱮᱱᱟᱜ ᱠᱚᱣᱟ ᱡᱟᱦᱟᱸᱭ ᱟᱵᱚ ᱥᱟᱞᱟᱜ ᱫᱟᱭᱟ ᱫᱩᱞᱟᱹᱲ ᱢᱮᱱᱟᱜ ᱛᱟᱠᱚᱣᱟ, ᱢᱮᱱᱠᱷᱟᱱ ᱡᱟᱹᱥᱛᱤ ᱫᱚ ᱚᱱᱛᱮ ᱜᱮ ᱢᱮᱱᱟᱜ ᱠᱚᱣᱟ ᱡᱮ ᱩᱱᱠᱩ ᱫᱚ ᱟᱵᱚᱣᱟᱜ ᱫᱚ ᱞᱟᱦᱟ ᱥᱮᱫ ᱪᱟᱞᱟᱜ ᱵᱟᱠᱚ ᱠᱩᱥᱤᱭᱟᱜᱼᱟ᱾ ᱚᱱᱟᱛᱮ ᱟᱯᱱᱟᱨ ᱛᱮᱜᱮ ᱟᱵᱚᱣᱟᱜ ᱵᱷᱤᱰᱤᱭᱳ ᱥᱮᱭᱟᱨ ᱦᱩᱭᱩᱜ ᱛᱟᱵᱚᱱᱟ ᱥᱮ ᱟᱵᱚᱣᱟᱜ ᱠᱟᱛᱷᱟ ᱨᱟᱠᱟᱵ ᱦᱩᱭᱩᱜ ᱛᱟᱵᱚᱱᱟ, ᱛᱚᱵᱮ ᱜᱮ ᱟᱵᱚ ᱵᱚᱱ ᱵᱟᱧᱪᱟᱣ ᱫᱟᱲᱮᱭᱟᱜᱼᱟ ᱥᱮ ᱞᱟᱦᱟ ᱥᱮᱫ ᱡᱟᱦᱟᱱᱟᱜ ᱟᱵᱚᱣᱟᱜ ᱦᱩᱭᱩᱜᱼᱟ᱾ ᱛᱚ ᱛᱮᱦᱮᱧᱟᱜ ᱵᱷᱤᱰᱤᱭᱳ ᱨᱮᱫᱚ ᱟᱨᱦᱚᱸ ᱞᱟᱦᱟ ᱥᱮᱫ ᱵᱚᱱ ᱠᱟᱛᱷᱟᱭᱟ᱾ ᱞᱟᱦᱟ ᱥᱮᱫ ᱫᱚ ᱱᱚᱣᱟ ᱵᱚᱱ ᱠᱟᱛᱷᱟᱭᱟ ᱡᱮ ᱦᱚᱞᱟ 9 ᱵᱟᱡᱮ ᱟᱹᱭᱩᱵ ᱢᱤᱫᱴᱮᱱ ᱜᱟᱛᱮ ᱠᱚᱲᱟ ᱢᱤᱫᱴᱮᱱ ᱮ ᱠᱩᱞ ᱟᱹᱫᱤᱧᱟ, ᱢᱤᱫᱴᱮᱱ ᱪᱤᱴᱷᱤ ᱞᱮᱠᱟᱱᱟᱜ ᱮ ᱠᱩᱞ ᱟᱹᱫᱤᱧᱟ᱾ ᱟᱫᱚ ᱚᱱᱟ ᱫᱚ ᱱᱚᱣᱟ ᱛᱟᱦᱮᱸ ᱠᱟᱱᱟ ᱡᱮ ᱚᱸᱰᱮ MPL ᱥᱟᱢᱟᱝ ᱨᱮ ᱚᱸᱰᱮ ᱫᱷᱟᱨᱟ 144 ᱠᱚ ᱞᱟᱹᱜᱩ ᱠᱮᱜᱼᱟ ᱠᱚ᱾ ᱟᱨ ᱚᱱᱟᱨᱮᱧ ᱧᱮᱞᱮᱜᱼᱟ ᱡᱮ ᱫᱷᱟᱱᱵᱟᱫᱽ ᱨᱮᱱ ᱡᱟᱦᱟᱸ ᱡᱮᱞᱟ ᱫᱚᱱᱰᱟᱫᱷᱤᱠᱟᱨᱤ ᱠᱟᱱᱟ, ᱩᱱᱤᱭᱟᱜ ᱦᱚᱸ ᱥᱤᱜᱽᱱᱮᱪᱟᱨ ᱢᱮᱱᱟᱜᱼᱟ᱾ ᱟᱨ ᱚᱱᱟ ᱥᱟᱶᱛᱮ ᱟᱨᱦᱚᱸ ᱮᱴᱟᱜ ᱯᱚᱫᱟᱫᱷᱤᱠᱟᱨᱤᱭᱟᱜ ᱥᱤᱜᱽᱱᱮᱪᱟᱨ ᱢᱮᱱᱟᱜᱼᱟ᱾ ᱢᱟᱱᱮ ᱡᱮ ᱩᱱᱠᱩ ᱯᱷᱮᱠᱴᱨᱤ ᱵᱟᱞᱟ ᱫᱚ, ᱩᱱᱠᱩ MPL ᱵᱟᱞᱟ ᱫᱚ ᱯᱩᱞᱤᱥ ᱴᱷᱮᱱ ᱩᱱᱠᱩ ᱠᱚ ᱥᱮᱱ ᱮᱱᱟ ᱠᱚ, ᱛᱷᱟᱱᱟ ᱨᱮᱠᱚ ᱥᱮᱱ ᱮᱱᱟ ᱠᱚ᱾ ᱟᱨ ᱥᱮᱱ ᱠᱟᱛᱮ ᱚᱸᱰᱮ ᱫᱷᱟᱨᱟ 144 ᱠᱚ ᱞᱟᱹᱜᱩ ᱦᱚᱪᱚ ᱠᱮᱜᱼᱟ᱾ ᱚᱸᱰᱮ ᱠᱚ ᱥᱤᱠᱟᱭᱚᱛ ᱠᱮᱜᱼᱟ ᱠᱚ᱾ ᱥᱤᱠᱟᱭᱚᱛ ᱠᱟᱛᱮ ᱪᱮᱫ ᱠᱚ ᱢᱮᱛᱟᱜ ᱠᱚᱣᱟ ᱡᱮ ᱱᱚᱸᱰᱮ ᱫᱚ ᱟᱞᱮᱭᱟᱜ ᱠᱟᱹᱢᱤ ᱨᱮ ᱵᱟᱫᱷᱟ ᱦᱩᱭᱩᱜ ᱠᱟᱱᱟ, ᱱᱚᱸᱰᱮ MPL ᱨᱮᱱᱟᱜ ᱠᱟᱹᱢᱤ ᱨᱮ ᱵᱟᱫᱷᱟ ᱦᱩᱭᱩᱜ ᱠᱟᱱᱟ, ᱱᱚᱸᱰᱮ ᱩᱱᱟᱹᱜ ᱦᱚᱲ ᱠᱚ ᱡᱚᱢᱟᱣ ᱟᱠᱟᱱ ᱛᱮ, ᱚᱱᱟ ᱤᱭᱟᱹᱛᱮ ᱱᱚᱸᱰᱮ ᱫᱚ ᱫᱷᱟᱨᱟ 144 ᱞᱟᱹᱜᱩᱭ ᱢᱮ᱾ ᱟᱨ ᱚᱱᱟ ᱠᱟᱜᱚᱡᱽ ᱨᱮᱜᱮ ᱤᱧ ᱧᱮᱞᱮᱜᱼᱟ ᱡᱮ ᱚᱸᱰᱮ ᱫᱷᱟᱨᱟ 144 ᱞᱟᱹᱜᱩᱭᱮᱱᱟ, ᱚᱱᱟ ᱠᱷᱟᱹᱛᱤᱨ ᱛᱮ ᱚᱸᱰᱮ ᱫᱚ ᱵᱟᱝ ᱫᱚ ᱢᱟᱭᱤᱠ, ᱚᱸᱰᱮ ᱢᱟᱭᱤᱠ ᱨᱮ ᱵᱟᱝ ᱫᱚᱢ ᱨᱚᱲ ᱫᱟᱲᱮᱭᱟᱜᱼᱟ, ᱵᱟᱝ ᱫᱚ ᱢᱚᱬᱮ ᱦᱚᱲ ᱠᱷᱚᱱ ᱵᱮᱥᱤ ᱚᱸᱰᱮᱢ ᱡᱚᱢᱟ ᱫᱟᱲᱮᱭᱟᱜᱼᱟ, ᱵᱟᱝ ᱫᱚ ᱡᱟᱦᱟᱱᱟᱜ ᱫᱷᱟᱨᱱᱟ ᱯᱨᱚᱫᱚᱨᱥᱚᱱ ᱦᱩᱭ ᱫᱟᱲᱮᱭᱟᱜᱼᱟ, ᱪᱮᱫ ᱜᱮ ᱵᱟᱝ ᱦᱩᱭ ᱫᱟᱲᱮᱭᱟᱜᱼᱟ ᱚᱸᱰᱮ᱾ ᱟᱨ ᱚᱸᱰᱮ ᱡᱟᱦᱟᱱᱟᱜ ᱠᱟᱹᱢᱤ ᱨᱮ ᱚᱸᱰᱮ ᱵᱟᱫᱷᱟ ᱵᱟᱢ ᱰᱟᱞᱟᱣ ᱫᱟᱲᱮᱭᱟᱜᱼᱟ, ᱟᱨ ᱠᱷᱟᱡ ᱫᱷᱟᱨᱟ 144 ᱢᱟᱵᱚᱱ ᱵᱟᱲᱟᱭ ᱜᱮᱭᱟ, ᱟᱨ ᱵᱟᱠᱷᱟᱱ ᱫᱚ ᱚᱸᱰᱮ ᱫᱚ ᱜᱩᱞᱤ ᱪᱟᱞᱟᱜᱼᱟ᱾ ᱛᱚᱵᱮ ᱠᱟᱛᱷᱟ ᱫᱚ ᱱᱚᱣᱟ ᱢᱮᱱᱟᱜᱼᱟ ᱡᱮ ᱥᱚᱨᱠᱟᱨ ᱧᱮᱞᱮ ᱯᱮ, ᱱᱩᱭ ᱥᱚᱨᱠᱟᱨ ᱧᱮᱞᱮ ᱯᱮ, ᱟᱵᱚ ᱥᱟᱶᱛᱮ ᱫᱚ ᱵᱟᱹᱱᱩᱭᱟ, ᱩᱱᱤ ᱫᱚ ᱯᱷᱮᱠᱴᱨᱤ ᱵᱟᱞᱟ ᱥᱟᱶ ᱛᱮᱜᱮ ᱢᱮᱱᱟᱭᱟ᱾ ᱪᱮᱫᱟᱜ ᱥᱮ ᱩᱱᱠᱩ ᱴᱷᱮᱡ ᱠᱷᱚᱱ ᱫᱚ ᱟᱭᱟᱜ ᱯᱨᱚᱯᱷᱤᱴ ᱢᱮᱱᱟᱜᱼᱟ᱾ ᱪᱮᱫ ᱪᱚ ᱢᱮᱱᱟᱜᱼᱟ, ᱚᱱᱟ ᱫᱚ ᱪᱤᱠᱟᱹᱢ ᱢᱮᱱ ᱠᱮᱭᱟ? ᱵᱟᱝᱠᱷᱟᱱ ᱫᱚ ᱟᱵᱚ ᱴᱷᱮᱡ ᱠᱷᱚᱡ ᱜᱮ ᱯᱨᱚᱯᱷᱤᱴ ᱢᱮᱱᱟᱜ ᱛᱟᱭᱟ᱾ ᱪᱮᱫᱟᱜ ᱥᱮ ᱟᱵᱚ ᱡᱩᱫᱤ ᱵᱷᱳᱴ ᱵᱟᱵᱚᱱ ᱮᱢᱟᱭᱟ, ᱛᱚ ᱩᱱᱤ ᱫᱚ ᱪᱤᱠᱟᱹ ᱠᱟᱛᱮ ᱵᱮᱱᱟᱜ ᱟᱭ ᱥᱚᱨᱠᱟᱨ? ᱟᱨ ᱡᱩᱫᱤ ᱥᱚᱨᱠᱟᱨ ᱵᱟᱭ ᱵᱮᱱᱟᱜᱼᱟ, ᱛᱚ ᱪᱤᱠᱟᱹ ᱠᱟᱛᱮ ᱩᱱᱤ ᱯᱷᱮᱠᱴᱨᱤ ᱥᱮᱫ ᱠᱷᱚᱡ ᱴᱮᱠᱥ ᱮ ᱧᱟᱢᱟ? ᱥᱮ ᱟᱵᱚ ᱡᱩᱫᱤ ᱡᱟᱭᱜᱟ ᱵᱟᱵᱚᱱ ᱮᱢᱟ, ᱛᱚ ᱪᱤᱠᱟᱹ ᱠᱟᱛᱮ ᱚᱱᱟ ᱯᱷᱮᱠᱴᱨᱤ ᱫᱚ ᱵᱮᱱᱟᱜᱼᱟ? ᱟᱨ ᱡᱩᱫᱤ ᱯᱷᱮᱠᱴᱨᱤ ᱵᱟᱝ ᱵᱮᱱᱟᱜ ᱠᱷᱟᱱ, ᱥᱚᱨᱠᱟᱨ ᱚᱱᱟ ᱠᱷᱚᱡ ᱴᱮᱠᱥ ᱪᱤᱠᱟᱹ ᱠᱟᱛᱮ ᱧᱟᱢᱟ? ᱛᱚ ᱥᱚᱨᱠᱟᱨ ᱫᱚ ᱯᱟᱞᱮ ᱱᱤᱛᱟᱜ ᱴᱟᱴᱠᱟᱭ ᱦᱩᱫᱤᱥᱮᱜᱼᱟ ᱡᱮ ᱱᱩᱠᱩ ᱦᱚᱲ ᱴᱷᱮᱡ ᱫᱚ ᱤᱧᱟᱹᱜ ᱫᱚ ᱪᱮᱫ ᱜᱮ ᱯᱷᱟᱭᱫᱟ ᱵᱟᱹᱱᱩᱜᱼᱟ, ᱤᱧᱟᱹᱜ ᱯᱷᱟᱭᱫᱟ ᱫᱚ ᱯᱷᱮᱠᱴᱨᱤ ᱵᱟᱞᱟ ᱴᱷᱮᱡ ᱜᱮ ᱢᱮᱱᱟᱜᱼᱟ, MPL ᱵᱟᱞᱟ ᱴᱷᱮᱡ ᱜᱮ ᱢᱮᱱᱟᱜᱼᱟ᱾ ᱪᱮᱫᱟᱜ ᱥᱮ MPL ᱵᱟᱞᱟ ᱴᱷᱮᱱ ᱠᱷᱚᱱ ᱫᱚ ᱤᱧ ᱫᱚ ᱴᱮᱠᱥ ᱤᱧ ᱧᱟᱢᱟ᱾ ᱟᱨ ᱚᱱᱟ ᱥᱟᱶᱛᱮ ᱤᱧ ᱦᱩᱫᱤᱥᱮᱜᱼᱟ ᱡᱮ ᱚᱱᱟ ᱠᱚᱨᱮᱱ ᱡᱟᱦᱟᱸ ᱛᱤᱱᱟᱹᱜ ᱜᱮ ᱞᱤᱰᱟᱨ ᱢᱮᱱᱟᱜ ᱠᱚᱣᱟ, ᱩᱱᱠᱩᱣᱟᱜ ᱦᱚᱸ ᱚᱱᱟ ᱨᱮᱜᱮ ᱥᱟᱯᱳᱨᱴ ᱢᱮᱱᱟᱜᱼᱟ ᱡᱮ ᱩᱱᱠᱩ ᱦᱚᱲ ᱫᱚ ᱚᱸᱰᱮ ᱠᱷᱚᱡ ᱠᱚ ᱚᱪᱚᱜ ᱢᱟ᱾ ᱪᱮᱫᱟᱜ ᱥᱮ ᱦᱩᱭ ᱫᱟᱲᱮᱭᱟᱜᱼᱟ MPL ᱥᱮᱫ ᱠᱷᱚᱡ ᱟᱹᱰᱤᱜᱟᱱ ᱦᱚᱲ ᱚᱸᱰᱮ ᱯᱩᱭᱥᱟᱹ ᱠᱚ ᱧᱟᱢᱮᱜᱼᱟ᱾ ᱡᱮᱢᱚᱱ ᱟᱵᱚ ᱡᱟᱦᱟᱸᱭ ᱦᱚᱞᱟᱧ ᱞᱟᱹᱭ ᱞᱮᱫ, ᱵᱟᱝ ᱫᱚ ᱚᱨᱩᱯ ᱪᱮᱴᱟᱨᱡᱤ ᱚᱸᱰᱮ ᱦᱤᱡᱩᱜ ᱠᱟᱱᱟ, ᱵᱟᱝ ᱫᱚ ᱚᱯᱚᱨᱱᱟ ᱥᱮᱱ ᱜᱩᱯᱛᱟ ᱦᱤᱡᱩᱜ ᱠᱟᱱᱟ, ᱵᱟᱝ ᱫᱚ ᱚᱥᱳᱠ ᱢᱚᱱᱰᱚᱞ ᱡᱟᱦᱟᱸᱭ JMM ᱠᱷᱚᱡ ᱚᱸᱰᱮ ᱠᱷᱚᱡ ᱵᱤᱫᱷᱟᱭᱚᱠ ᱞᱟᱹᱜᱤᱫ ᱛᱤᱸᱜᱩᱱ ᱛᱟᱦᱮᱸᱫ, ᱵᱟᱝ ᱫᱚ ᱩᱱᱤ ᱦᱤᱡᱩᱜ ᱠᱟᱱᱟ᱾ ᱦᱩᱭ ᱫᱟᱲᱮᱭᱟᱜᱼᱟ ᱩᱱᱠᱩ ᱫᱚ MPL ᱥᱮᱫ ᱠᱷᱚᱡ ᱯᱩᱭᱥᱟᱹ ᱠᱚ ᱧᱟᱢᱮᱜᱼᱟ᱾ ᱛᱚ ᱩᱱᱠᱩ ᱫᱚ ᱱᱤᱭᱟᱹ ᱵᱟᱠᱚ ᱦᱩᱫᱤᱥᱮᱜᱼᱟ, ᱡᱩᱫᱤ ᱦᱚᱲ ᱡᱩᱫᱤ ᱱᱚᱣᱟ MPL ᱨᱮᱠᱚ ᱦᱮᱡ ᱞᱮᱱᱠᱷᱟᱱ, ᱜᱟᱫᱮᱞ ᱠᱟᱛᱮ ᱠᱚ ᱦᱮᱡ ᱞᱮᱱᱠᱷᱟᱱ, MPL ᱡᱩᱫᱤ ᱠᱚ ᱵᱚᱱᱫᱚ ᱞᱮᱠᱷᱟᱡ, ᱚᱸᱰᱮᱱᱟᱜ ᱡᱟᱦᱟᱸ ᱛᱤᱱᱟᱹᱜ ᱜᱮ ᱩᱯᱠᱨᱚᱢ ᱢᱮᱱᱟᱜᱼᱟ, ᱡᱟᱦᱟᱸ ᱛᱤᱱᱟᱹᱜ ᱜᱮ ᱚᱸᱰᱮ ᱯᱞᱟᱱᱴ ᱠᱚ ᱞᱟᱜᱟᱣ ᱠᱟᱫᱟ, ᱥᱟᱱᱟᱢ ᱡᱩᱫᱤ ᱠᱚ ᱞᱚ ᱛᱚᱨᱚᱡ ᱞᱮᱠᱷᱟᱱ, ᱚᱸᱰᱮ ᱡᱩᱫᱤ ᱠᱚ ᱪᱟᱵᱟ ᱞᱮᱠᱷᱟᱱ, MPL ᱞᱟᱹᱜᱤᱫ ᱡᱟᱭᱜᱟ ᱡᱩᱫᱤ ᱮᱦᱚᱵ ᱨᱮᱦᱚᱸ ᱵᱟᱠᱚ ᱮᱢ ᱞᱮᱱᱠᱷᱟᱱ, ᱛᱚ ᱯᱷᱮᱠᱴᱨᱤ ᱪᱤᱠᱟᱹᱛᱮ ᱵᱮᱱᱟᱣ ᱠᱚᱜᱼᱟ? ᱟᱨ ᱡᱩᱫᱤ ᱯᱷᱮᱠᱴᱨᱤ ᱵᱟᱝ ᱵᱮᱱᱟᱣ ᱠᱚᱜᱼᱟ, ᱛᱚ ᱟᱞᱮ ᱡᱟᱦᱟᱸ ᱞᱮ ᱧᱟᱢᱮᱜᱼᱟ ᱱᱤᱛᱚᱜ, ᱯᱩᱭᱥᱟᱹ ᱡᱟᱦᱟᱸ ᱞᱮ ᱧᱟᱢᱮᱜᱼᱟ, ᱩᱱᱠᱩ ᱥᱮᱫ ᱠᱷᱚᱱ ᱡᱟᱦᱟᱸ ᱜᱮ ᱜᱷᱩᱥ ᱞᱮ ᱧᱟᱢᱮᱜᱼᱟ, ᱥᱮ ᱡᱟᱦᱟᱸ ᱜᱮᱞᱮ ᱧᱟᱢᱮᱜᱼᱟ ᱱᱤᱛᱚᱜ ᱠᱚ ᱮᱢᱟᱞᱮ ᱠᱟᱱᱟ, ᱚᱱᱟ ᱠᱷᱟᱹᱛᱤᱨ ᱛᱮ ᱫᱟᱞᱟᱞᱤ ᱥᱮ ᱡᱟᱦᱟᱱᱟᱜ ᱜᱮ, ᱛᱚ ᱚᱱᱟ ᱫᱚ ᱚᱠᱟ ᱠᱷᱚᱡ ᱦᱩᱭ ᱠᱚᱜ ᱛᱟᱞᱮᱭᱟ? ᱛᱚ ᱚᱱᱟᱛᱮ ᱩᱱᱠᱩ ᱦᱩᱫᱤᱥ ᱞᱟᱹᱠᱛᱤ ᱠᱟᱱ ᱛᱟᱠᱚᱣᱟ, ᱥᱮ ᱥᱟᱱᱟᱢ ᱜᱮ ᱦᱩᱫᱤᱥ ᱞᱟᱹᱠᱛᱤ ᱠᱟᱱ ᱛᱟᱠᱚᱣᱟ ᱡᱮ ᱯᱟᱹᱦᱤᱞ ᱫᱚ ᱠᱟᱱᱟ ᱠᱚ ᱡᱟᱱᱛᱟ, ᱱᱮᱛᱟ ᱞᱟᱹᱜᱤᱫ ᱯᱟᱹᱦᱤᱞ ᱫᱚ ᱡᱟᱱᱛᱟ ᱠᱟᱱᱟ ᱠᱚ, ᱚᱱᱟ ᱛᱟᱭᱚᱢ ᱩᱱᱤ ᱯᱷᱮᱠᱴᱨᱤ ᱵᱟᱞᱟ ᱫᱚ, ᱡᱟᱦᱟᱸ ᱡᱟᱱᱛᱟ ᱵᱚᱱ ᱢᱮᱱ ᱫᱟᱲᱮᱭᱟᱜᱼᱟ, ᱩᱱᱠᱩ ᱡᱚᱠᱷᱚᱱ ᱫᱷᱟᱹᱵᱤᱡ ᱵᱟᱠᱚ ᱛᱟᱦᱮᱱᱟ, ᱛᱚᱠᱷᱚᱱ ᱫᱷᱟᱹᱵᱤᱡ ᱵᱟᱝ ᱫᱚ ᱥᱚᱨᱠᱟᱨ ᱵᱮᱱᱟᱜᱼᱟ ᱟᱨ ᱵᱟᱝ ᱫᱚ ᱯᱷᱮᱠᱴᱨᱤ ᱵᱮᱱᱟᱜᱼᱟ, ᱚᱠᱟᱴᱟᱜ ᱜᱮ ᱵᱟᱝ ᱵᱮᱱᱟᱜᱼᱟ᱾ ᱢᱮᱱᱠᱷᱟᱱ ᱥᱚᱨᱠᱟᱨᱟᱜ ᱨᱟᱣᱤᱭᱟ ᱧᱮᱞ ᱯᱮ, ᱥᱚᱨᱠᱟᱨᱟᱜ ᱩᱱᱤᱭᱟᱜ ᱵᱮᱵᱚᱦᱟᱨ ᱧᱮᱞ ᱯᱮ, ᱡᱮ ᱟᱵᱚ ᱥᱟᱞᱟᱜ ᱫᱚ ᱡᱟᱦᱟᱱᱟᱜ ᱫᱟᱭᱟ ᱢᱟᱭᱟ ᱫᱚ ᱵᱟᱹᱱᱩᱜ ᱛᱟᱭᱟ, ᱟᱵᱚ ᱥᱟᱞᱟᱜ ᱫᱚ ᱫᱟᱭᱟ ᱢᱟᱭᱟ ᱵᱟᱹᱱᱩᱜ ᱛᱟᱭᱟ᱾ ᱩᱱᱟᱹᱜ ᱫᱤᱱ ᱠᱷᱚᱱ ᱚᱸᱰᱮ 72 ᱜᱷᱚᱱᱴᱟ, ᱢᱟᱱᱮ 3 ᱫᱤᱱ ᱚᱸᱰᱮ ᱩᱱᱟᱹᱜ ᱠᱚ ᱫᱷᱟᱨᱱᱟ ᱠᱮᱜᱼᱟ ᱠᱚ, 3 ᱫᱤᱱ 4 ᱫᱤᱱ ᱠᱚ ᱫᱷᱟᱨᱱᱟ ᱠᱮᱜᱼᱟ, ᱢᱮᱱᱠᱷᱟᱱ ᱵᱟᱭ ᱜᱟᱞᱟᱣ ᱞᱮᱱᱟ᱾ ᱩᱱᱤ MPL ᱵᱟᱞᱟ ᱵᱟᱭ ᱜᱟᱞᱟᱣ ᱞᱮᱱᱟ᱾ ᱢᱟᱱᱮ ᱢᱮᱱᱠᱷᱟᱱ ᱡᱚᱠᱷᱚᱱ MPL ᱵᱟᱞᱟᱭ ᱪᱟᱞᱟᱣᱱᱟ, ᱯᱩᱞᱤᱥ ᱴᱷᱮᱡ ᱮ ᱪᱟᱞᱟᱣᱱᱟ, ᱛᱚᱠᱷᱚᱱ ᱩᱱᱠᱩ ᱯᱩᱞᱤᱥ ᱫᱚᱠᱚ ᱫᱟᱹᱲ ᱦᱮᱡ ᱮᱱᱟ ᱟᱨ ᱚᱸᱰᱮ ᱫᱷᱟᱨᱟ 144 ᱞᱟᱹᱜᱩ ᱞᱟᱹᱜᱤᱫ ᱚᱸᱰᱮ ᱠᱚ ᱜᱚᱲᱚᱣᱟᱱᱟ᱾ ᱥᱮ ᱞᱟᱦᱟ ᱠᱷᱚᱱ ᱦᱚᱸ ᱚᱸᱰᱮ ᱯᱩᱞᱤᱥ ᱠᱚ ᱛᱟᱦᱮᱸ ᱠᱟᱱᱟ, ᱯᱩᱞᱤᱥᱟᱜ ᱦᱮᱞᱯ ᱩᱱᱠᱩ ᱠᱚ ᱧᱟᱢ ᱟᱠᱟᱫ ᱜᱮᱭᱟ᱾ ᱞᱟᱦᱟ ᱠᱷᱚᱱ ᱦᱚᱸ ᱯᱩᱞᱤᱥ ᱠᱚ ᱠᱩᱞᱮᱫ ᱠᱚᱜᱮᱭᱟ ᱚᱸᱰᱮ, ᱩᱱᱠᱩ ᱚᱪᱚᱜ ᱨᱮᱱᱟᱜ ᱠᱚ ᱠᱩᱨᱩᱢᱩᱴᱩᱭᱮᱫ ᱜᱮᱭᱟ᱾ ᱢᱟᱱᱮ ᱵᱩᱡᱷᱟᱹᱣ ᱠᱟᱯᱮ, ᱱᱚᱣᱟ ᱨᱮᱫᱚ ᱥᱚᱨᱠᱟᱨᱟᱜ ᱟᱹᱰᱤ ᱡᱟᱹᱥᱛᱤ ᱜᱚᱲᱚ ᱢᱮᱱᱟᱜᱼᱟ, ᱪᱟᱦᱮ ᱠᱮᱱᱫᱨᱚ ᱥᱚᱨᱠᱟᱨ ᱠᱟᱱᱟᱭ, ᱪᱟᱦᱮ ᱨᱟᱡᱽ ᱥᱚᱨᱠᱟᱨ ᱠᱟᱱᱟᱭ᱾ ᱡᱩᱫᱤ ᱥᱚᱨᱠᱟᱨᱟᱜ ᱜᱚᱲᱚ ᱵᱟᱝ ᱛᱟᱦᱮᱸ ᱠᱚᱜᱼᱟ, ᱛᱚ ᱱᱚᱣᱟ ᱫᱚ ᱫᱷᱟᱨᱟ 144 ᱫᱚ ᱵᱟᱝ ᱞᱟᱹᱜᱩ ᱠᱚᱜᱼᱟ᱾ ᱪᱮᱫᱟᱜ ᱥᱮ ᱫᱷᱟᱨᱟ 144 ᱫᱚ ᱚᱠᱚᱭ ᱞᱟᱹᱜᱩᱭᱟ? ᱥᱚᱨᱠᱟᱨ ᱜᱮ ᱞᱟᱹᱜᱩᱭᱟ᱾ ᱛᱚᱵᱮ ᱟᱵᱚ ᱵᱚᱱ ᱢᱮᱱ ᱠᱮᱭᱟ ᱡᱮ ᱥᱚᱨᱠᱟᱨ ᱫᱚ MPL ᱥᱟᱶᱛᱮ ᱢᱮᱱᱟᱭᱟ, ᱩᱱᱠᱩ ᱯᱷᱮᱠᱴᱨᱤ ᱵᱟᱞᱟ ᱥᱟᱶᱛᱮ ᱢᱮᱱᱟᱭᱟ, ᱟᱵᱚ ᱥᱟᱶᱛᱮ ᱫᱚ ᱵᱟᱹᱱᱩᱭᱟ᱾ ᱢᱟᱱᱮ ᱟᱵᱚ ᱵᱚᱱ ᱢᱮᱱ ᱠᱮᱭᱟ ᱡᱮ ᱥᱚᱨᱠᱟᱨ ᱫᱚ ᱟᱵᱚ ᱫᱚ ᱵᱟᱭ ᱠᱷᱚᱡᱚᱜ ᱠᱟᱱᱟ, ᱩᱱᱤ ᱫᱚᱭ ᱢᱮᱱᱮᱜᱼᱟ ᱟᱯᱮ ᱫᱚᱯᱮ ᱛᱟᱦᱮᱱ ᱪᱟᱦᱮ ᱵᱟᱯᱮ ᱛᱟᱦᱮᱱ, ᱟᱹᱫᱤᱵᱟᱹᱥᱤ ᱪᱟᱦᱮ ᱯᱮ ᱛᱟᱦᱮᱱ ᱪᱟᱦᱮ ᱵᱟᱯᱮ ᱛᱟᱦᱮᱱ, ᱟᱯᱮᱭᱟᱜ ᱪᱟᱦᱮ ᱯᱷᱟᱭᱫᱟ ᱦᱩᱭᱩᱜ ᱪᱟᱦᱮ ᱵᱟᱝ ᱦᱩᱭᱩᱜ, ᱤᱧ ᱫᱚ ᱱᱩᱠᱩ ᱥᱟᱞᱟᱜ ᱫᱚ ᱯᱷᱟᱭᱫᱟ ᱦᱩᱭᱩᱜ ᱛᱤᱧᱟᱹ᱾ ᱱᱩᱠᱩ ᱱᱚᱰᱮ ᱠᱚ ᱛᱟᱦᱮᱱ ᱠᱷᱟᱱ, MPL ᱵᱟᱞᱟ ᱡᱩᱫᱤ ᱠᱚ ᱛᱟᱦᱮᱱ ᱠᱷᱟᱱ, ᱯᱷᱮᱠᱴᱨᱤ ᱵᱟᱞᱟ ᱠᱚ ᱛᱟᱦᱮᱱ ᱠᱷᱟᱱ, ᱤᱧᱟᱹᱜ ᱯᱷᱟᱭᱫᱟ ᱢᱮᱱᱟᱜᱼᱟ, ᱟᱯᱮ ᱯᱮ ᱛᱟᱦᱮᱱ ᱠᱷᱟᱱ ᱫᱚ ᱠᱳᱱᱳ ᱯᱷᱟᱭᱫᱟ ᱵᱟᱹᱱᱩᱜᱼᱟ᱾ ᱢᱮᱱᱠᱷᱟᱱ ᱡᱩᱫᱤ ᱵᱚᱱ ᱦᱩᱫᱤᱥ ᱞᱮᱠᱷᱟᱱ, ᱡᱩᱫᱤ ᱵᱚᱱ ᱧᱮᱞ ᱞᱮᱠᱷᱟᱱ ᱡᱮ ᱟᱵᱚ ᱵᱚᱱ ᱛᱟᱦᱮᱱ ᱠᱷᱟᱱ ᱜᱮ ᱥᱚᱨᱠᱟᱨᱟᱜ ᱫᱚ ᱯᱷᱟᱭᱫᱟ ᱢᱮᱱᱟᱜ ᱛᱟᱭᱟ᱾ ᱟᱵᱚ ᱟᱹᱫᱤᱵᱟᱹᱥᱤ ᱡᱟᱦᱟᱸᱭ ᱚᱸᱰᱮ ᱡᱟᱭᱜᱟ ᱵᱚᱱ ᱮᱢ ᱠᱟᱜᱼᱟ, ᱟᱵᱚ ᱵᱚᱱ ᱛᱟᱦᱮᱱ ᱠᱷᱟᱱ ᱜᱮ ᱥᱚᱨᱠᱟᱨᱟᱜ ᱯᱷᱟᱭᱫᱟ ᱢᱮᱱᱟᱜᱼᱟ᱾ ᱥᱮ ᱮᱴᱟᱜ ᱥᱮᱫ ᱨᱮᱱ ᱦᱚᱸ ᱡᱟᱦᱟᱸᱭ ᱡᱟᱱᱛᱟ ᱠᱟᱱᱟ ᱠᱚ, ᱫᱤᱠᱩ ᱦᱚᱸ ᱢᱤᱞᱟᱹᱣ ᱠᱟᱛᱮ, ᱥᱟᱱᱟᱢ ᱜᱮ, ᱜᱮᱨ ᱟᱹᱫᱤᱵᱟᱹᱥᱤ ᱦᱚᱸ ᱢᱤᱞᱟᱹᱣ ᱠᱟᱛᱮ, ᱟᱵᱚ ᱡᱟᱱᱛᱟ ᱵᱚᱱ ᱛᱟᱦᱮᱱ ᱠᱷᱟᱱ ᱜᱮ ᱥᱚᱨᱠᱟᱨ ᱢᱮᱱᱟᱭᱟ᱾ ᱡᱟᱱᱛᱟ ᱡᱩᱫᱤ ᱵᱟᱵᱚᱱ ᱛᱟᱦᱮᱱᱟ ᱛᱚ ᱥᱚᱨᱠᱟᱨ ᱵᱟᱹᱱᱩᱭᱟ᱾ ᱯᱷᱮᱠᱴᱨᱤ ᱣᱟᱞᱟ ᱫᱚ ᱛᱟᱦᱮᱱ ᱪᱟᱦᱮ ᱵᱟᱭ ᱛᱟᱦᱮᱱ, ᱚᱱᱟ ᱫᱚ ᱢᱚᱛᱞᱚᱵ ᱵᱟᱹᱱᱩᱜᱼᱟ᱾ ᱯᱷᱮᱠᱴᱨᱤ ᱱᱤᱛ ᱢᱮᱱᱟᱜᱼᱟ ᱛᱚ ᱜᱟᱯᱟ ᱵᱚᱱᱫᱚ ᱫᱟᱲᱮᱭᱟᱜᱼᱟ, ᱢᱮᱱᱠᱷᱟᱱ ᱥᱚᱨᱠᱟᱨ ᱫᱚ ᱛᱟᱦᱮᱱ ᱜᱮᱭᱟᱭ᱾ ᱟᱨ ᱡᱩᱫᱤ ᱟᱵᱚ ᱵᱟᱵᱚᱱ ᱛᱟᱦᱮᱱᱟ, ᱡᱟᱱᱛᱟ ᱡᱩᱫᱤ ᱵᱟᱵᱚᱱ ᱛᱟᱦᱮᱱᱟ, ᱛᱚ ᱥᱚᱨᱠᱟᱨ ᱫᱚ ᱵᱟᱭ ᱛᱟᱦᱮᱱᱟ᱾ ᱪᱮᱫᱟᱜ ᱥᱮ ᱥᱚᱨᱠᱟᱨ ᱫᱚ ᱟᱵᱚ ᱜᱮᱵᱚᱱ ᱵᱟᱪᱷᱟᱣ ᱮᱫᱮ ᱠᱟᱱᱟ᱾ JMM ᱟᱜ ᱥᱚᱨᱠᱟᱨ ᱦᱩᱭᱩᱜᱼᱟ, ᱥᱮ ᱠᱚᱝᱜᱨᱮᱥ ᱟᱜ ᱥᱚᱨᱠᱟᱨ ᱦᱩᱭᱩᱜᱼᱟ, ᱥᱮ ᱵᱷᱟᱨᱚᱛᱤᱭᱚ ᱡᱚᱱᱚᱛᱟ ᱯᱟᱨᱴᱤᱭᱟᱜ ᱥᱚᱨᱠᱟᱨ ᱦᱩᱭᱩᱜᱼᱟ, ᱥᱮ AJSU ᱯᱟᱨᱴᱤᱭᱟᱜ ᱥᱚᱨᱠᱟᱨ ᱦᱩᱭᱩᱜᱼᱟ, ᱥᱮ ᱮᱴᱟᱜ ᱯᱟᱨᱴᱤᱭᱟᱜ ᱥᱚᱨᱠᱟᱨ ᱦᱩᱭᱩᱜᱼᱟ, ᱚᱱᱟ ᱫᱚ ᱟᱵᱚ ᱵᱚᱱ ᱜᱚᱴᱟᱭᱮᱫᱟ᱾ ᱚᱱᱟ ᱤᱭᱟᱹᱛᱮ ᱥᱚᱨᱠᱟᱨ ᱫᱚ ᱱᱚᱣᱟ ᱟᱹᱰᱤ ᱡᱟᱹᱨᱩᱲ ᱠᱟᱱ ᱛᱟᱭᱟ ᱡᱮ ᱟᱵᱚ ᱜᱮ ᱵᱷᱮᱞᱩᱭ ᱮᱢᱟ ᱵᱚᱱ ᱢᱟ, ᱟᱵᱚ ᱜᱮ, ᱟᱵᱚ ᱞᱟᱹᱜᱤᱫ ᱜᱮ ᱠᱟᱹᱢᱤ ᱢᱟ, ᱟᱵᱚ ᱡᱟᱦᱟᱱᱟᱜ ᱵᱚᱱ ᱢᱮᱛᱟᱭᱟ ᱚᱱᱟ ᱜᱮ ᱠᱟᱹᱢᱤ ᱢᱟ᱾ ᱠᱳᱢᱯᱟᱱᱤ ᱡᱟᱦᱟᱱᱟᱜ ᱮ ᱢᱮᱛᱟᱭᱟ ᱚᱱᱟ ᱫᱚ ᱡᱮᱢᱚᱱ ᱵᱟᱭ ᱠᱟᱹᱢᱤ ᱢᱟ᱾ ᱡᱩᱫᱤ ᱠᱳᱢᱯᱟᱱᱤ ᱡᱟᱦᱟᱱᱟᱜ ᱮ ᱢᱮᱛᱟᱭᱟ ᱚᱱᱟ ᱜᱮ ᱡᱩᱫᱤ ᱥᱚᱨᱠᱟᱨᱮ ᱠᱟᱹᱢᱤᱭᱮᱫᱟ, ᱛᱚ ᱵᱩᱡᱷᱟᱹᱣ ᱠᱟᱜ ᱯᱮ ᱡᱮ ᱟᱵᱚ ᱥᱟᱞᱟᱜ ᱫᱚ ᱥᱚᱨᱠᱟᱨ ᱫᱚ ᱵᱟᱹᱱᱩᱭᱟ᱾ ᱥᱚᱨᱠᱟᱨ ᱫᱚ ᱟᱵᱚ ᱫᱚ ᱵᱟᱭ ᱠᱷᱚᱡᱚᱜ ᱠᱟᱱᱟ, ᱥᱚᱨᱠᱟᱨ ᱫᱚᱭ ᱠᱷᱚᱡᱚᱜ ᱠᱟᱱᱟ MPL ᱣᱟᱞᱟ ᱥᱮ ᱠᱳᱢᱯᱟᱱᱤ ᱣᱟᱞᱟ ᱥᱮ ᱯᱷᱮᱠᱴᱨᱤ ᱣᱟᱞᱟ᱾ ᱛᱚᱵᱮ ᱱᱚᱜᱼᱚ ᱱᱤᱭᱟᱹ ᱦᱩᱫᱤᱥ ᱞᱟᱹᱠᱛᱤ ᱠᱟᱱᱟ ᱵᱚᱭᱦᱟ ᱠᱚ, ᱡᱮ ᱥᱚᱨᱠᱟᱨ ᱛᱤᱱᱟᱹᱜ ᱮ ᱱᱤᱨᱢᱟᱭᱟᱣ ᱠᱟᱱᱟ, ᱥᱚᱨᱠᱟᱨ ᱛᱤᱱᱟᱹᱜ ᱮ ᱱᱤᱨᱢᱟᱣ ᱠᱟᱱᱟ, ᱥᱟᱱᱟᱢ ᱥᱚᱨᱠᱟᱨ ᱜᱤᱧ ᱢᱮᱱᱮᱫᱼᱟ, ᱛᱤᱱᱟᱹᱜ ᱠᱚ ᱱᱤᱨᱢᱟᱭᱟᱣ ᱠᱟᱱᱟ ᱡᱮ ᱟᱵᱚ ᱜᱮ ᱡᱟᱭᱜᱟ ᱵᱚᱱ ᱮᱢᱚᱜᱼᱟ, ᱟᱵᱚ ᱜᱮ ᱚᱸᱰᱮ ᱯᱷᱮᱠᱴᱨᱤ ᱵᱚᱱ ᱵᱟᱹᱭᱥᱟᱹᱣ ᱦᱚᱪᱚᱭᱟ, ᱟᱵᱚ ᱜᱮ ᱵᱷᱳᱴ ᱠᱟᱛᱮ ᱟᱡ ᱦᱚᱸᱵᱚᱱ ᱡᱤᱛᱟᱹᱣᱮᱭᱟ, ᱯᱷᱮᱠᱴᱨᱤ ᱵᱟᱹᱭᱥᱟᱹᱣ ᱞᱟᱹᱜᱤᱫ ᱦᱚᱸ ᱟᱵᱚ ᱜᱮ ᱡᱟᱭᱜᱟ ᱵᱚᱱ ᱮᱢᱚᱜᱼᱟ, ᱟᱨ ᱟᱡ ᱦᱚᱸ ᱟᱵᱚ ᱜᱮᱵᱚᱱ ᱡᱤᱛᱟᱹᱣᱮᱭᱟ, ᱟᱨ ᱚᱸᱰᱮ ᱠᱚᱢ ᱯᱩᱭᱥᱟᱹ ᱛᱮ ᱟᱵᱚ ᱜᱮᱵᱚᱱ ᱠᱷᱟᱴᱟᱜᱼᱟ, ᱢᱮᱱᱠᱷᱟᱱ ᱟᱵᱚ ᱪᱮᱛᱟᱱ ᱨᱮᱜᱮ ᱱᱟᱦᱟᱪᱟᱨ᱾ ᱛᱚᱵᱮ ᱱᱚᱜᱼᱚ ᱱᱤᱭᱟᱹ ᱫᱚ ᱟᱵᱚ ᱫᱚ ᱵᱟᱵᱚᱱ ᱥᱟᱦᱟᱣᱟ᱾ ᱟᱨ ᱢᱤᱫ ᱫᱷᱟᱣ ᱵᱚᱱ ᱢᱮᱱᱟ ᱡᱮ ᱥᱚᱨᱠᱟᱨ ᱦᱚᱸᱵᱚᱱ ᱢᱮᱛᱟᱭᱟ, ᱡᱩᱫᱤ ᱠᱮᱱᱫᱨᱚ ᱥᱚᱨᱠᱟᱨᱟᱜ ᱡᱤᱢᱢᱮᱫᱟᱨᱤ ᱠᱟᱱᱟ ᱛᱚ ᱠᱮᱱᱫᱨᱚ ᱥᱚᱨᱠᱟᱨ ᱵᱚᱱ ᱢᱮᱛᱟᱭᱟ, ᱡᱩᱫᱤ ᱨᱟᱡᱽ ᱥᱚᱨᱠᱟᱨᱟᱜ ᱡᱤᱢᱢᱮᱫᱟᱨᱤ ᱠᱟᱱᱟ ᱛᱚ ᱨᱟᱡᱽ ᱥᱚᱨᱠᱟᱨ ᱵᱚᱱ ᱢᱮᱛᱟᱭᱟ, ᱟᱨ ᱡᱩᱫᱤ ᱟᱵᱚᱣᱟᱜ ᱠᱟᱛᱷᱟ ᱵᱟᱭ ᱢᱟᱱᱟᱣ ᱮᱫᱟ ᱛᱚᱵᱮ ᱩᱱᱤ ᱥᱚᱨᱠᱟᱨ ᱫᱚ ᱚᱪᱚᱜ ᱜᱤᱰᱤ ᱠᱟᱭᱟ ᱵᱚᱱ, ᱩᱱᱤ ᱥᱚᱨᱠᱟᱨ ᱫᱚ ᱵᱷᱳᱴ ᱵᱟᱵᱚᱱ ᱮᱢᱟᱭᱟ ᱟᱨ ᱵᱚᱱ ᱚᱪᱚᱜ ᱜᱤᱰᱤ ᱠᱟᱭᱟ᱾ ᱟᱨ ᱱᱤᱛᱚᱜ ᱡᱟᱦᱟᱸᱭ ᱞᱤᱰᱟᱨ ᱠᱚ ᱦᱤᱡᱩᱜ ᱠᱟᱱᱟ ᱩᱱᱠᱩ ᱵᱚᱱ ᱮᱢᱟ ᱠᱚᱣᱟ, ᱡᱟᱦᱟᱸᱭ ᱵᱟᱠᱚ ᱦᱤᱡᱩᱜ ᱠᱟᱱᱟ ᱩᱱᱠᱩ ᱫᱚ ᱵᱟᱵᱚᱱ ᱮᱢᱟ ᱠᱚᱣᱟ, ᱪᱟᱦᱮ ᱡᱟᱦᱟᱸ ᱛᱤᱱᱟᱹᱜ ᱫᱚᱢ ᱠᱚ ᱛᱤᱸᱜᱩ ᱟᱠᱟᱱ᱾ ᱢᱮᱱᱠᱷᱟᱱ ᱟᱵᱚᱣᱟᱜ ᱫᱚ ᱱᱤᱭᱟᱹ ᱟᱫᱚᱛ ᱢᱮᱱᱟᱜᱼᱟ, ᱱᱚᱣᱟ ᱦᱮᱣᱟ ᱢᱮᱱᱟᱜᱼᱟ ᱡᱮ ᱡᱟᱦᱟᱸᱭ ᱛᱤᱸᱜᱩᱜ ᱠᱟᱱᱟ ᱞᱟᱦᱟ ᱠᱷᱚᱱ ᱩᱱᱤ ᱜᱮᱢ ᱮᱢᱟᱭ ᱠᱟᱱᱟ, ᱪᱟᱦᱮ ᱟᱢ ᱴᱷᱮᱱ ᱫᱩᱠ ᱥᱚᱢᱚᱭ ᱨᱮ ᱦᱤᱡᱩᱜ ᱠᱟᱱ ᱪᱟᱦᱮ ᱵᱟᱭ ᱦᱤᱡᱩᱜ ᱠᱟᱱ ᱩᱱᱤ ᱜᱮᱢ ᱮᱢᱟᱭ ᱠᱟᱱᱟ᱾ ᱢᱮᱱᱠᱷᱟᱱ ᱚᱱᱠᱟ ᱫᱚ ᱵᱟᱵᱚᱱ ᱠᱟᱹᱢᱤᱭᱟ, ᱡᱟᱦᱟᱸᱭ ᱫᱩᱠ ᱥᱚᱢᱚᱭ ᱨᱮᱠᱚ ᱦᱤᱡᱩᱜ ᱠᱟᱱᱟ ᱩᱱᱠᱩ ᱜᱮᱵᱚᱱ ᱮᱢᱟ ᱠᱚᱣᱟ, ᱡᱟᱦᱟᱸᱭ ᱥᱩᱠ ᱥᱚᱢᱚᱭ ᱨᱮ ᱦᱤᱡᱩᱜ ᱠᱟᱱᱟ ᱩᱱᱠᱩ ᱫᱚ ᱮᱠᱟᱞ ᱵᱟᱵᱚᱱ ᱮᱢᱟ ᱠᱚᱣᱟ᱾ ᱴᱷᱤᱠ ᱜᱮᱭᱟ, ᱱᱤᱛᱟᱜ ᱵᱷᱤᱰᱤᱭᱳ ᱨᱮᱫᱚ ᱤᱱᱟᱹᱜᱮ, ᱡᱮ ᱤᱧ ᱫᱚ ᱱᱚᱣᱟ ᱜᱮ ᱢᱮᱱ ᱥᱟᱱᱟᱭᱤᱫᱤᱧ ᱠᱟᱱᱟ ᱡᱮ ᱫᱷᱟᱨᱟ 144 ᱫᱚ ᱚᱸᱰᱮ ᱫᱚ ᱵᱟᱝ ᱞᱟᱹᱜᱩ ᱫᱚᱨᱠᱟᱨ ᱠᱟᱱᱟ, ᱚᱸᱰᱮ ᱯᱩᱞᱤᱥ ᱫᱚ ᱵᱟᱝ ᱦᱤᱡᱩᱜ ᱫᱚᱨᱠᱟᱨ ᱠᱟᱱᱟ᱾ ᱟᱨ ᱡᱩᱫᱤ ᱯᱩᱞᱤᱥ ᱚᱸᱰᱮ ᱠᱚ ᱦᱤᱡᱩᱜ ᱠᱟᱱᱟ, ᱫᱷᱟᱨᱟ 144 ᱡᱩᱫᱤ ᱚᱸᱰᱮ ᱞᱟᱹᱜᱩᱜ ᱠᱟᱱᱟ, ᱛᱚ ᱯᱩᱨᱟᱹᱯᱩᱨᱤ ᱥᱚᱨᱠᱟᱨᱟᱜ ᱚᱸᱰᱮ ᱥᱚᱢᱚᱨᱛᱷᱚᱱ ᱢᱮᱱᱟᱜᱼᱟ᱾ ᱩᱱᱤ ᱫᱚ ᱯᱷᱮᱠᱴᱨᱤ ᱵᱟᱞᱟ ᱜᱮ ᱜᱚᱲᱚᱣᱟᱭ ᱠᱟᱱᱟ, MPL ᱵᱟᱞᱟ ᱜᱮ ᱜᱚᱲᱚᱣᱟᱭ ᱠᱟᱱᱟ᱾ ᱟᱨ ᱡᱩᱫᱤ ᱫᱷᱟᱨᱟ 144 ᱱᱚᱝᱠᱟ ᱞᱟᱹᱜᱩᱜᱼᱟ ᱡᱮ ᱟᱵᱚ ᱚᱸᱰᱮ ᱵᱚᱱ ᱟᱱᱫᱳᱞᱚᱱᱮᱫ ᱛᱮ ᱡᱩᱫᱤ ᱫᱷᱟᱨᱟ 144 ᱞᱟᱹᱜᱩᱜᱼᱟ, ᱛᱚᱵᱮ ᱱᱚᱣᱟ ᱢᱟ ᱟᱵᱚ ᱵᱚ ᱢᱮᱱ ᱠᱮᱫ ᱡᱮ ᱱᱚᱣᱟ ᱢᱟ ᱵᱨᱤᱴᱤᱥ ᱨᱟᱡᱽ ᱠᱟᱱ, ᱱᱚᱣᱟ ᱵᱨᱤᱴᱤᱥ ᱨᱟᱡᱽ ᱠᱟᱱ᱾ ᱟᱵᱚ ᱟᱵᱚᱣᱟᱜ ᱦᱚᱠ ᱞᱟᱹᱜᱤᱫ ᱡᱩᱫᱤ ᱚᱸᱰᱮ ᱵᱚᱱ ᱟᱱᱫᱳᱞᱚᱱᱮᱫᱼᱟ, ᱡᱟᱦᱟᱱᱟᱜ ᱛᱳᱲᱯᱷᱳᱲ ᱵᱟᱵᱚᱱ ᱛᱳᱲᱯᱷᱳᱲᱮᱫᱼᱟ, ᱡᱟᱦᱟᱸᱭ ᱵᱟᱵᱚᱱ ᱫᱟᱞᱮᱫ ᱠᱚᱣᱟ, ᱟᱨ ᱡᱩᱫᱤ ᱚᱸᱰᱮ ᱫᱷᱟᱨᱟ 144 ᱠᱚ ᱞᱟᱹᱜᱩᱣᱟ, ᱛᱚ ᱱᱚᱣᱟ ᱫᱚ ᱢᱟ ᱵᱨᱤᱴᱤᱥ ᱨᱟᱡᱽ ᱠᱟᱱ, ᱱᱚᱣᱟ ᱢᱟ ᱤᱝᱨᱮᱡᱟᱜ ᱨᱟᱡᱽ ᱦᱩᱭᱩᱜ ᱠᱟᱱ᱾ ᱛᱚ ᱚᱠᱟ ᱴᱷᱮᱡ ᱟᱵᱚ ᱞᱟᱹᱜᱤᱫ ᱫᱚ ᱨᱟᱡᱽ ᱠᱟᱱᱟ? ᱟᱨ ᱟᱵᱚ ᱵᱚ ᱢᱮᱱᱫᱟ ᱟᱵᱚᱣᱟᱜ ᱥᱚᱨᱠᱟᱨ ᱠᱟᱱᱟ, ᱟᱵᱚᱣᱟᱜ ᱥᱚᱨᱠᱟᱨ ᱠᱟᱱᱟ᱾ ᱥᱮ ᱫᱤᱠᱩ ᱦᱚᱸᱠᱚ ᱢᱮᱱᱟ, ᱠᱮᱱᱫᱨᱚ ᱥᱚᱨᱠᱟᱨ ᱠᱚ ᱢᱮᱛᱟᱭᱟ, ᱢᱳᱫᱤ ᱥᱚᱨᱠᱟᱨ ᱠᱟᱱᱟ, ᱟᱵᱚᱣᱟᱜ ᱥᱚᱨᱠᱟᱨ ᱠᱟᱱᱟ᱾ ᱚᱠᱚᱭᱴᱟᱜ ᱜᱮ ᱟᱵᱚ ᱞᱟᱹᱜᱤᱫ ᱥᱚᱨᱠᱟᱨ ᱫᱚ ᱵᱟᱝ ᱠᱟᱱᱟ ᱠᱚ᱾ ᱚᱱᱟ ᱤᱭᱟᱹᱛᱮ ᱟᱵᱚ ᱢᱤᱫᱴᱮᱱ ᱵᱚᱱ ᱜᱚᱴᱟᱭ ᱢᱟ ᱡᱮ ᱟᱵᱚᱣᱟᱜ ᱫᱩᱠ ᱥᱚᱢᱚᱭ ᱡᱟᱦᱟᱸᱭ ᱠᱚ ᱦᱤᱡᱩᱜ ᱠᱟᱱᱟ, ᱩᱱᱠᱩ ᱜᱮ ᱵᱷᱳᱴ ᱵᱚᱱ ᱮᱢᱟ ᱠᱚᱢᱟ, ᱪᱟᱦᱮ ᱡᱟᱦᱟᱸ ᱛᱤᱱᱟᱹᱜ ᱠᱟᱹᱴᱤᱡ ᱦᱚᱲ ᱠᱟᱱ ᱠᱚ᱾ ᱟᱨ ᱟᱵᱚᱣᱟᱜ ᱫᱩᱠ ᱥᱚᱢᱚᱭ ᱡᱩᱫᱤ ᱡᱟᱦᱟᱸᱭ ᱵᱟᱠᱚ ᱦᱤᱡᱩᱜᱼᱟ, ᱛᱚ ᱩᱱᱠᱩ ᱫᱚ ᱡᱟᱦᱟᱸ ᱛᱤᱱᱟᱹᱜ ᱞᱟᱹᱴᱩ ᱦᱚᱲ ᱠᱟᱱᱟ ᱠᱚ, ᱩᱱᱠᱩ ᱫᱚ ᱵᱷᱳᱴ ᱫᱚ ᱵᱟᱵᱚᱱ ᱮᱢᱟ ᱠᱚᱣᱟ᱾ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱡᱚᱦᱟᱨ᱾